ᱟᱵᱚᱣᱟᱜ ᱤᱡᱽᱡᱚᱛ ᱵᱮᱭᱡᱚᱛᱤ ᱟᱵᱮᱱ᱾ ᱟᱹᱣᱲᱤ ᱜᱮ ᱢᱚᱨᱚᱢ ᱢᱮᱱ ᱠᱟᱫᱟ, ᱡᱷᱚᱞᱟ ᱜᱷᱩᱥᱟᱢ ᱦᱟᱨᱟ ᱦᱚᱪᱚ ᱠᱟᱱᱟ, ᱟᱹᱣᱲᱤ ᱟᱯᱮ ᱪᱮᱫ ᱞᱤᱧ ᱮᱢᱟ? ᱟᱞᱮ ᱦᱟᱨᱟ ᱞᱟᱹᱜᱤᱫ ᱜᱷᱩᱥᱟᱢ ᱡᱚᱢ ᱠᱟᱱᱟ᱾ ᱛᱚᱵᱮ? ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱠᱷᱟᱥ ᱠᱟᱨ ᱡᱟᱦᱟᱸᱭ ᱵᱚᱞ ᱜᱟᱛᱮᱜ ᱵᱚᱭᱦᱟ ᱠᱚ ᱞᱟᱹᱜᱤᱫ ᱥᱮ ᱡᱟᱦᱟᱸᱭ ᱟᱹᱰᱤ ᱠᱟᱡᱟᱠ ᱵᱚᱞ ᱯᱮ ᱜᱟᱛᱮᱜᱼᱟ, ᱪᱮᱫᱟᱜ ᱥᱮ ᱚᱸᱰᱮ ᱯᱮ ᱧᱮᱞ ᱫᱟᱲᱮᱭᱟᱜ ᱠᱟᱱᱟ ᱡᱮ ᱢᱤᱫᱴᱮᱱ ᱞᱮᱯᱷᱨᱤ ᱛᱷᱚᱲᱟ ᱜᱟᱱᱮ ᱜᱟᱹᱞᱛᱤ ᱠᱮᱫ ᱛᱮ ᱪᱮᱫ ᱞᱮᱠᱟ ᱥᱟᱹᱡᱟᱹᱭ ᱠᱚ ᱮᱢᱟᱭ ᱠᱟᱱᱟ᱾ ᱛᱚ ᱱᱤᱭᱟᱹ ᱜᱤᱧ ᱢᱮᱱᱟ, ᱱᱤᱭᱟᱹ ᱵᱷᱤᱰᱤᱭᱳ ᱧᱮᱞ ᱠᱟᱛᱮ ᱡᱟᱦᱟᱸᱭ ᱠᱷᱤᱞᱟᱲᱤ ᱵᱚᱭᱦᱟ ᱜᱮ ᱥᱮ ᱞᱮᱯᱷᱨᱤ ᱵᱚᱭᱦᱟ ᱦᱚᱸ ᱛᱷᱚᱲᱟ ᱜᱟᱱ ᱵᱚᱞ ᱜᱟᱛᱮᱜ ᱥᱟᱵᱫᱷᱟᱱ ᱛᱮ ᱜᱟᱛᱮᱜ ᱛᱟᱵᱚᱱ ᱯᱮ᱾ ᱟᱠᱷᱟᱱ ᱩᱱᱤ ᱞᱮᱯᱷᱨᱤ ᱛᱤᱱᱟᱹᱜ ᱫᱷᱟᱢᱠᱟᱣ ᱠᱮᱫᱮᱭᱟᱠᱚ, ᱞᱮᱠᱤᱱ ᱱᱩᱭ ᱠᱚ ᱢᱮᱛᱟᱭ ᱠᱟᱱᱟ ᱵᱮᱵᱟᱹᱲᱤᱡ ᱛᱮ, ᱟᱢ ᱠᱷᱟᱹᱛᱤᱨ ᱛᱮᱞᱮ ᱦᱟᱨᱟᱣᱱᱟ ᱥᱮ ᱱᱚᱝᱠᱟ ᱱᱚᱝᱠᱟ ᱵᱟᱹᱲᱤᱡ ᱮᱢ ᱚᱨᱚᱝ ᱠᱮᱫ ᱛᱟᱞᱮᱭᱟ᱾ ᱛᱚ ᱧᱮᱞ ᱯᱮ, ᱱᱚᱣᱟ ᱡᱤᱱᱤᱥ ᱫᱚ ᱦᱩᱭᱩᱜ ᱜᱮᱭᱟ, ᱪᱤᱠᱟᱹᱜ ᱜᱮᱭᱟ, ᱦᱟᱱᱠᱟ ᱦᱩᱭᱩᱜ ᱜᱮᱭᱟ᱾ ᱛᱚ ᱱᱚᱣᱟ ᱠᱷᱟᱹᱛᱤᱨ ᱛᱮ ᱟᱵᱚ ᱨᱟᱹᱜᱤᱜᱼᱟ, ᱪᱮᱫᱟᱜ ᱥᱮ ᱠᱷᱮᱞ ᱨᱮ ᱠᱩᱫ ᱨᱮᱫᱚ ᱛᱷᱚᱲᱟ ᱜᱟᱱ ᱡᱟᱦᱟᱱᱟᱜ ᱢᱩᱥᱠᱤᱞ ᱮᱴᱠᱮᱴᱚᱬᱮ ᱦᱩᱭᱩᱜ ᱜᱮᱭᱟ᱾ ᱟᱨ ᱱᱩᱠᱩ ᱠᱚᱲᱟ ᱵᱚᱞᱮ ᱵᱩᱡᱷᱟᱹᱣ ᱫᱮᱭᱟ, ᱞᱮᱠᱤᱱ ᱱᱚᱣᱟ ᱫᱚ ᱢᱤᱫᱴᱮᱱ ᱥᱟᱹᱦᱤ ᱵᱟᱛ ᱠᱟᱱᱟ᱾ ᱞᱮᱠᱤᱱ ᱵᱚᱞᱮ ᱱᱩᱠᱩ ᱠᱚ ᱢᱮᱛᱟ ᱫᱮᱭᱟ ᱜᱷᱩᱥ ᱮᱢ ᱡᱚᱢ ᱠᱟᱜᱼᱟ ᱥᱮ ᱟᱠᱚᱣᱟᱜ ᱚᱸᱰᱮ ᱨᱚᱲ ᱟᱲᱟᱝ ᱟᱸᱡᱚᱢ ᱟᱹᱭᱠᱟᱹ ᱛᱮᱜᱮ ᱠᱚ ᱵᱚᱞᱮ ᱠᱚ ᱟᱭᱢᱟ ᱡᱤᱱᱤᱥ ᱠᱚ ᱢᱮᱛᱟᱭ ᱠᱟᱱᱟ ᱡᱮ ᱪᱮᱠᱟ ᱞᱟᱹᱜᱤᱫ ᱟᱞᱮᱢ ᱦᱟᱨᱟ ᱦᱚᱪᱚ ᱠᱮᱫ ᱞᱮᱭᱟ, ᱵᱮᱯᱷᱟᱞᱛᱩ ᱨᱮ ᱟᱢ ᱦᱟᱨᱟ ᱦᱚᱪᱚ ᱠᱮᱫ ᱞᱮᱭᱟ᱾ ᱞᱮᱠᱤᱱ ᱥᱟᱹᱨᱤ ᱠᱟᱱᱟ ᱥᱮ ᱮᱲᱮ ᱠᱟᱱᱟ, ᱱᱚᱣᱟ ᱠᱟᱛᱷᱟ ᱫᱚ ᱚᱠᱚᱭ ᱦᱚᱸ ᱵᱟᱵᱚ ᱢᱮᱱ ᱫᱟᱲᱮᱭᱟᱜᱼᱟ᱾ ᱞᱮᱠᱤᱱ ᱡᱟᱦᱟᱸᱭ ᱵᱚᱭᱦᱟ ᱠᱚᱜᱮ ᱚᱸᱰᱮ ᱡᱩᱫᱤ ᱵᱚᱞ ᱜᱟᱛᱮᱜ ᱯᱮ ᱧᱮᱞ ᱠᱟᱜ ᱠᱷᱟᱱ, ᱱᱚᱣᱟ ᱵᱷᱤᱰᱤᱭᱳ ᱢᱟᱫᱽᱫᱷᱚᱢ ᱛᱮ ᱠᱚᱢᱮᱱᱴ ᱛᱟᱵᱚᱱ ᱯᱮ, ᱡᱮᱢᱚᱱ ᱱᱚᱣᱟ ᱠᱟᱛᱷᱟ ᱥᱟᱹᱨᱤ ᱠᱟᱱᱟ ᱥᱮ ᱮᱲᱮ ᱠᱟᱱᱟ᱾ ᱟᱨ ᱱᱤᱭᱟᱹ ᱜᱤᱧ ᱢᱮᱱᱟ, ᱠᱷᱤᱞᱟᱲᱤ ᱵᱚᱭᱦᱟ ᱞᱟᱹᱜᱤᱫ ᱥᱮ ᱞᱮᱯᱷᱨᱤ ᱵᱚᱭᱦᱟ ᱞᱟᱹᱜᱤᱫ ᱦᱚᱸ ᱱᱮᱛᱟᱨ ᱢᱚᱡᱽ ᱛᱮ ᱜᱮᱢ ᱦᱩᱭ ᱦᱚᱪᱚᱭ ᱛᱟᱵᱚᱱ ᱯᱮ, ᱟᱨ ᱵᱟᱝᱠᱷᱟᱱ ᱫᱚ ᱟᱯᱮ ᱥᱚᱸᱜᱮ ᱟᱹᱰᱤ ᱫᱩᱠ ᱜᱷᱚᱴᱚᱱᱟ ᱦᱩᱭ ᱫᱟᱲᱮᱭᱟᱜᱼᱟ᱾ ᱢᱟ ᱛᱚᱵᱮ ᱤᱧ ᱥᱮᱫ ᱠᱷᱚᱱ ᱡᱚᱦᱟᱨ᱾